ᱡᱚᱦᱟᱨ, ᱤᱧ ᱞᱚᱫᱚᱢ ᱢᱩᱨᱢᱩ, ᱴᱨᱟᱭᱤᱵᱽ ᱴᱤᱵᱷᱤ ᱨᱮᱱᱟᱜ ᱱᱚᱣᱟ ᱱᱤᱭᱩᱡᱽ ᱮᱴ 9 ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱱᱤᱛᱚᱜᱟᱜ ᱦᱮᱰᱞᱟᱭᱤᱱᱥ ᱠᱚ᱾ ᱳᱰᱤᱥᱟ ᱯᱚᱱᱚᱛ ᱨᱤᱱ ᱵᱤᱡᱮᱯᱤ ᱮᱢᱯᱤ ᱠᱚ ᱟᱭᱢᱟ ᱫᱟᱹᱵᱤ ᱥᱟᱢᱟᱝ ᱠᱟᱛᱮ ᱛᱟᱞᱢᱟ ᱢᱚᱱᱛᱨᱤ ᱯᱤᱡᱩᱥ ᱜᱳᱭᱮᱞ ᱥᱟᱞᱟᱜ ᱠᱚ ᱧᱟᱯᱟᱢ ᱮᱱᱟ᱾ ᱨᱟᱡᱽᱡᱚᱥᱚᱵᱷᱟ ᱛᱷᱩᱠᱩᱢ ᱛᱟᱭᱚᱢ ᱴᱤᱮᱢᱥᱤ ᱟᱨ ᱵᱤᱡᱮᱯᱤ ᱨᱮᱱ ᱥᱟᱝᱥᱚᱫ ᱠᱚᱣᱟᱜ ᱠᱷᱟᱹᱯᱟᱹᱨᱤᱭᱟᱹ᱾ ᱟᱭᱴᱤ ᱢᱚᱱᱛᱨᱤᱭᱟᱜ ᱛᱤ ᱠᱷᱚᱱ ᱯᱮᱯᱟᱨ ᱨᱮᱡ ᱠᱷᱚᱱ ᱜᱮ ᱮᱛᱚᱦᱚᱵ ᱮᱱᱟ ᱦᱟᱝᱜᱟᱢᱟ᱾ ᱵᱮᱝᱜᱚᱞ ᱯᱚᱱᱚᱛ ᱛᱟᱭᱚᱢ ᱫᱤᱞᱞᱤ ᱨᱮ ᱱᱚᱡᱚᱨ ᱢᱚᱢᱚᱛᱟ ᱵᱮᱱᱟᱨᱡᱤᱭᱟᱜ᱾ ᱥᱚᱨᱠᱟᱨ ᱵᱮᱱᱟᱣ ᱞᱮᱠᱷᱟᱱ ᱡᱚᱛᱚ ᱯᱚᱱᱚᱛ ᱠᱚ ᱧᱟᱢᱟ ᱯᱷᱨᱤ ᱛᱮ ᱨᱮᱥᱚᱱ᱾ ᱵᱮᱝᱜᱚᱞ ᱵᱟᱝ ᱥᱟᱢᱵᱲᱟᱣ ᱠᱟᱛᱮ ᱫᱤᱥᱚᱢ ᱪᱟᱞᱟᱣ ᱨᱮᱭᱟᱜ ᱠᱩᱠᱢᱩᱭ ᱧᱮᱞ ᱞᱮᱫᱟ ᱢᱚᱢᱚᱛᱟ ᱵᱮᱱᱟᱨᱡᱤ, ᱢᱮᱱ ᱠᱮᱫᱟᱭ ᱵᱤᱡᱮᱯᱤ ᱱᱮᱛᱨᱤ ᱨᱩᱯᱟ ᱜᱟᱝᱜᱩᱞᱤ᱾ ᱵᱷᱟᱨᱚᱛ ᱨᱮᱜᱮ ᱯᱩᱭᱞᱩ ᱛᱮᱭᱟᱨᱚᱜᱼᱟ ᱰᱤᱮᱱᱮ ᱴᱤᱠᱟᱹ, ᱞᱟᱹᱭ ᱠᱮᱫᱟᱭ ᱤᱭᱩᱱᱤᱭᱚᱱ ᱦᱮᱞᱛᱷ ᱢᱤᱱᱤᱥᱴᱟᱨ᱾ ᱢᱚᱦᱟᱨᱟᱥᱴᱨᱚ ᱨᱮᱭᱟᱜ ᱛᱷᱟᱱᱮ ᱴᱚᱴᱷᱟ ᱨᱮ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱰᱟᱦᱟᱨ ᱪᱮᱛᱟᱱ ᱨᱮᱦᱚᱸ ᱵᱚᱦᱮᱞᱚᱜ ᱠᱟᱱᱟ ᱵᱟᱱ ᱫᱟᱜ᱾ ᱱᱤᱛᱚᱜ ᱵᱚᱱ ᱧᱮᱞᱟ ᱥᱟᱢᱮᱞᱟᱭ ᱠᱷᱚᱵᱚᱨ᱾ ᱳᱭᱮᱥᱴ ᱵᱮᱝᱜᱚᱞ ᱯᱚᱱᱚᱛ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱱᱤᱛᱟᱜ ᱫᱤᱞᱞᱤ ᱪᱮᱛᱟᱱ ᱨᱮ ᱱᱚᱡᱚᱨᱮ ᱫᱚᱦᱚ ᱟᱠᱟᱫᱟ᱾ ᱫᱤᱞᱞᱤ ᱫᱚᱠᱷᱚᱞ ᱞᱟᱹᱜᱤᱫ ᱱᱤᱛᱚᱜ ᱠᱷᱚᱱ ᱠᱩᱠᱢᱩᱭ ᱧᱮᱞ ᱮᱫᱟ᱾ ᱵᱤᱡᱮᱯᱤ ᱛᱟᱞᱢᱟ ᱜᱚᱫᱤ ᱠᱷᱚᱱ ᱵᱟᱝ ᱚᱪᱚᱜᱮ ᱫᱷᱟᱹᱨᱤᱡ ᱵᱷᱟᱨᱚᱛ ᱨᱮᱱᱟᱜ ᱡᱚᱛᱚ ᱯᱚᱱᱚᱛ ᱨᱮ ᱠᱷᱮᱞᱟ ᱦᱚᱵᱮ ᱢᱮᱱᱛᱮ ᱞᱟᱹᱭ ᱟᱠᱟᱫᱟᱭ ᱢᱚᱢᱚᱛᱟ ᱵᱮᱱᱟᱨᱡᱤ᱾ ᱠᱷᱮᱞᱟ ᱦᱚᱵᱮ ᱥᱞᱳᱜᱟᱱ ᱫᱚ ᱳᱭᱮᱥᱴ ᱵᱮᱝᱜᱚᱞ ᱵᱤᱫᱷᱟᱱ ᱥᱚᱵᱷᱟ ᱵᱟᱪᱷᱱᱟᱣ ᱨᱮ ᱟᱹᱰᱤ ᱜᱮ ᱵᱮᱵᱷᱟᱨᱚᱜ ᱠᱟᱱ ᱛᱟᱦᱮᱸᱫ᱾ ᱟᱜᱟᱢ ᱫᱤᱱ ᱨᱮ ᱢᱚᱢᱚᱛᱟ ᱵᱮᱱᱟᱨᱡᱤ ᱵᱷᱟᱨᱚᱛ ᱨᱤᱱ ᱡᱚᱛᱚ ᱵᱤᱨᱳᱫᱷᱤ ᱫᱚᱞ ᱱᱮᱛᱟ ᱠᱚ ᱥᱟᱶ 2024 ᱞᱳᱠᱥᱚᱵᱷᱟ ᱵᱟᱪᱷᱱᱟᱣ ᱵᱟᱠᱷᱨᱟᱭ ᱜᱟᱯᱟᱞ ᱢᱟᱨᱟᱣᱟ ᱟᱨ ᱵᱤᱡᱮᱯᱤ ᱚᱠᱟ ᱞᱮᱠᱟᱨᱮ ᱛᱟᱞᱢᱟ ᱜᱚᱫᱤ ᱠᱷᱚᱱ ᱠᱚ ᱚᱪᱚᱜᱮᱭᱟ, ᱚᱱᱟ ᱵᱟᱨᱮ ᱛᱮᱠᱚ ᱜᱟᱯᱟᱞ ᱢᱟᱨᱟᱣᱟ᱾ 2024 ᱨᱮ ᱡᱩᱫᱤ ᱵᱤᱡᱮᱯᱤ ᱚᱪᱚᱜ ᱠᱟᱛᱮ ᱟᱠᱚ ᱥᱚᱨᱠᱟᱨ ᱠᱚ ᱵᱮᱱᱟᱣ ᱫᱟᱲᱮᱭᱟᱜᱼᱟ, ᱮᱱᱛᱮ ᱠᱷᱟᱱ ᱫᱤᱥᱚᱢ ᱡᱟᱠᱟᱛ ᱨᱮ ᱯᱷᱨᱤ ᱛᱮ ᱡᱚᱛᱚ ᱦᱚᱲ ᱨᱮᱥᱚᱱ ᱠᱚ ᱧᱟᱢᱟ ᱢᱮᱱᱛᱮ ᱢᱚᱢᱚᱛᱟ ᱵᱮᱱᱟᱨᱡᱤ ᱞᱟᱹᱭ ᱟᱠᱟᱫᱟᱭ᱾ ᱱᱟᱦᱟᱜ ᱫᱚ ᱢᱚᱢᱚᱛᱟ ᱵᱮᱱᱟᱨᱡᱤ ᱟᱭᱢᱟ ᱞᱮᱠᱟᱱ ᱠᱟᱛᱷᱟ ᱠᱚᱭ ᱞᱟᱹᱭ ᱥᱚᱫᱚᱨ ᱟᱠᱟᱫᱟ᱾ ᱟᱵᱚ ᱵᱚᱱ ᱵᱟᱲᱟᱭᱟ ᱡᱟᱦᱟᱸ ᱞᱮᱠᱟ ᱩᱱᱤᱭᱟᱜ ᱡᱟᱦᱟᱸ ᱛᱤᱱᱟᱹᱜ ᱯᱨᱚᱠᱚᱞᱯᱚ ᱢᱮᱱᱟᱜ ᱟᱠᱟᱫᱟ, ᱚᱱᱟ ᱠᱚ ᱢᱩᱫᱽ ᱨᱮ ᱫᱩᱣᱟᱨᱮ ᱨᱮᱥᱚᱱ ᱦᱚᱸ ᱢᱤᱫᱴᱟᱝ ᱯᱨᱚᱠᱚᱞᱯᱚ ᱠᱟᱱ ᱛᱟᱭᱟ ᱥᱮ ᱯᱚᱨᱛᱚᱱ ᱠᱟᱱ ᱛᱟᱭᱟ, ᱱᱚᱣᱟ ᱦᱚᱸ ᱟᱹᱰᱤ ᱞᱚᱜᱚᱱ ᱢᱟᱪᱷᱟ ᱜᱮ ᱮᱛᱚᱦᱚᱵᱚᱜᱚᱜᱼᱟ᱾ ᱟᱨ ᱱᱚᱝᱠᱟ ᱜᱮ ᱳᱭᱮᱥᱴ ᱵᱮᱝᱜᱚᱞ ᱨᱮ ᱡᱟᱦᱟᱸ ᱞᱮᱠᱟ ᱯᱷᱨᱤ ᱛᱮ ᱨᱮᱥᱚᱱ ᱠᱚ ᱧᱟᱢ ᱮᱫᱟ, ᱤᱱᱠᱟᱹ ᱜᱮ ᱮᱴᱟᱜ ᱯᱚᱱᱚᱛ ᱨᱮᱦᱚᱸ ᱨᱮᱥᱚᱱ ᱠᱚ ᱧᱟᱢᱟ ᱢᱮᱱᱛᱮ ᱞᱟᱹᱭ ᱟᱠᱟᱫᱟᱭ ᱢᱚᱢᱚᱛᱟ ᱵᱮᱱᱟᱨᱡᱤ᱾ ᱡᱩᱫᱤ 2024 ᱨᱮᱱᱟᱜ ᱞᱳᱠᱥᱚᱵᱷᱟ ᱵᱟᱪᱷᱱᱟᱣ ᱨᱮ ᱡᱤᱛᱠᱟᱹᱨ ᱠᱟᱛᱮ ᱥᱚᱨᱠᱟᱨ ᱠᱚ ᱵᱮᱱᱟᱣ ᱫᱟᱲᱮᱭᱟᱜᱼᱟ, ᱮᱱᱛᱮ ᱠᱷᱟᱱ ᱜᱮ᱾ ᱮᱱᱛᱮ ᱠᱷᱟᱱ ᱪᱚᱞᱚ ᱧᱮᱞᱟᱵᱚᱱ ᱫᱚᱥᱟᱨ ᱠᱷᱚᱵᱚᱨ᱾ ᱯᱚᱪᱷᱤᱢ ᱵᱟᱝᱞᱟ ᱯᱚᱱᱚᱛ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱪᱮᱛᱟᱱ ᱨᱮ ᱟᱹᱰᱤ ᱜᱟᱱ ᱠᱟᱛᱷᱟᱭ ᱨᱚᱲ ᱠᱮᱫᱟ ᱵᱤᱡᱮᱯᱤ ᱱᱮᱛᱨᱤ ᱨᱩᱯᱟ ᱜᱟᱝᱜᱩᱞᱤ᱾ ᱩᱱᱤᱭᱟᱜ ᱢᱮᱱ, ᱯᱚᱪᱷᱤᱢ ᱵᱟᱝᱞᱟ ᱨᱮ ᱯᱳᱥᱴ ᱯᱳᱞ ᱵᱷᱟᱭᱳᱞᱮᱱᱥ ᱨᱮᱭᱟᱜ ᱮᱥᱮᱨ ᱟᱹᱰᱤ ᱟᱭᱢᱟ ᱦᱚᱲ ᱪᱮᱛᱟᱱ ᱨᱮ ᱦᱩᱭ ᱟᱠᱟᱱᱟ᱾ ᱢᱚᱢᱚᱛᱟ ᱵᱮᱱᱟᱨᱡᱤ ᱫᱚ ᱚᱱᱟ ᱠᱚ ᱵᱟᱝ ᱥᱟᱢᱵᱲᱟᱣ ᱠᱟᱛᱮ ᱯᱨᱚᱫᱷᱟᱱ ᱢᱚᱱᱛᱨᱤ ᱵᱮᱱᱟᱜ ᱨᱮᱭᱟᱜ ᱠᱩᱠᱢᱩᱭ ᱧᱮᱞ ᱮᱫᱟ᱾ आपके द्वारा ये कहना चाहूंगी, उनकी बातों का इतना ध्यान नहीं देना चाहिए, उनको बकते रहने देना चाहिए। इतना इम्पोर्टेंस उनको देना ही नहीं चाहिए। वो जैसा बके, उनको बकने के सिवा कुछ नहीं आता। राज्य चलाना नहीं आता तो देश की सपना देख रही है। एक राज्य में एक चीज ठीक नहीं कर पा रही है, तो बेहतर है कि ignore her. Worth mentioning, ignore her. देखिए, कोई भी फार्म बिल पड़ा है तीनों एक साथ, तो सबको जानकारी मिल जाएगी कि इससे अच्छा एग्रीकल्चर के ऊपर बिल आज तक इस देश में बना नहीं है। पहली बार ये किसान गरीब, किसान गरीब बोलने की जो रट लगाने की जो लोगों की आदत थी ना, गरीबी को प्रोजेक्ट करो, तो ये और उनको गरीब बनाए रखो। ये बिल एक ऐसा पहल है जिसके वजह से पूरे देश भर के किसान जाग उठ रहे हैं, उठ चुके हैं। बहुत फायदे उनको था पहले से भी, अलग-अलग राज्य में था, और इस बिल से और भी उनको फायदा ज्यादा होने वाला। ᱯᱮᱜᱟᱥᱟᱥ ᱥᱯᱟᱭᱣᱮᱭᱟᱨ ᱡᱟᱥᱩᱥᱤ ᱢᱟᱢᱞᱟ ᱤᱫᱤ ᱠᱟᱛᱮ ᱠᱚᱝᱜᱨᱮᱥ ᱯᱟᱨᱴᱤ ᱛᱟᱞᱢᱟ ᱥᱚᱨᱠᱟᱨ ᱪᱮᱛᱟᱱ ᱨᱮ ᱨᱟᱠᱟᱵ ᱟᱠᱟᱫᱟᱭ ᱠᱩᱠᱞᱤ᱾ ᱯᱮᱜᱟᱥᱟᱥ ᱥᱯᱟᱭᱣᱮᱭᱟᱨ ᱡᱟᱥᱩᱥᱤ ᱢᱟᱢᱞᱟ ᱤᱫᱤ ᱠᱟᱛᱮ ᱠᱚᱝᱜᱨᱮᱥ ᱯᱟᱨᱴᱤ ᱫᱟᱨᱟᱭ ᱠᱟᱱ ᱫᱤᱱ ᱫᱤᱥᱚᱢ ᱨᱮᱠᱚ ᱟᱱᱫᱳᱞᱚᱱᱟ᱾ ᱟᱨ ᱱᱚᱣᱟ ᱠᱟᱛᱷᱟᱭ ᱞᱟᱹᱭ ᱟᱠᱟᱫᱟ ᱠᱚᱝᱜᱨᱮᱥ ᱯᱟᱨᱴᱤ ᱨᱮᱱ ᱟᱹᱜᱩᱣᱟᱹᱱ ᱥᱚᱪᱤᱱ ᱯᱟᱭᱞᱚᱴ᱾ ᱟᱨ ᱥᱟᱶᱛᱮ ᱞᱟᱹᱭ ᱟᱠᱟᱫᱟᱭ ᱡᱮ ᱱᱚᱣᱟ ᱢᱟᱢᱞᱟ ᱤᱫᱤ ᱠᱟᱛᱮ ᱛᱩᱱᱠᱷᱤ ᱞᱟᱹᱠᱛᱤᱜ ᱠᱟᱱᱟ᱾ भाई, जिसका भी किया है, बात ये नहीं है कि किसका किया है, वो तो आज मेरा है, कल तुम्हारा हो सकता है। It is a principle behind it, no? If you are using that software malware to inquire about information, to infringe upon privacy, it is a principle. It is not about A or B. हमने तो संस्थात्मक जो ये मुद्दा, उसको हमने इशू बनाया है। बीजेपी, कांग्रेस, जनता दल, वो that's a letter issue. किसका पॉलिटिकल यूज़ किया, राइवल्स, ओपोनेंट्स, वो अलग बात है। But why and how is this being allowed? That is a moot question. And people in power have to answer for that. You can't shy away, you can't blame international conspiracy, you can't blame opposition for all the facts that are now on the table. And the government of France has already ordered an inquiry. There is no reason why the government of India should not do the same. Lok Sabha ᱨᱮᱱ ᱵᱤᱨᱳᱫᱷᱤ ᱫᱚᱞ ᱱᱮᱛᱟ ᱚᱫᱷᱤᱨ ᱨᱚᱧᱡᱚᱱ ᱪᱳᱣᱫᱷᱩᱨᱤ ᱪᱟᱹᱥᱤ ᱠᱚᱣᱟᱜ ᱵᱷᱟᱹᱞᱟᱹᱭ ᱞᱟᱹᱜᱤᱫ ᱠᱟᱛᱷᱟᱭ ᱨᱚᱲ ᱠᱮᱫᱟ᱾ ᱩᱱᱤ ᱢᱮᱱ ᱠᱮᱫᱟᱭ, ᱪᱟᱹᱥᱤ ᱠᱚᱫᱚ ᱟᱯᱱᱟᱨᱟᱜ ᱦᱚᱠ ᱧᱟᱢ ᱞᱟᱹᱜᱤᱫ ᱛᱮ ᱛᱟᱞᱢᱟ ᱥᱚᱨᱠᱟᱨ ᱵᱤᱨᱩᱫᱽ ᱨᱮ ᱥᱟᱱᱛᱤᱯᱩᱨᱱᱚ ᱞᱮᱠᱟᱛᱮ ᱟᱠᱚᱣᱟᱜ ᱦᱩᱞᱥᱟᱹᱭ ᱠᱚ ᱩᱰᱩᱠ ᱮᱫᱟ᱾ ᱟᱨ ᱚᱱᱟ ᱞᱮᱠᱟᱛᱮ ᱛᱟᱞᱢᱟ ᱥᱚᱨᱠᱟᱨᱟᱜ ᱞᱟᱹᱠᱛᱤ ᱠᱟᱱᱟ ᱪᱟᱹᱥᱤ ᱠᱚ ᱪᱮᱛᱟᱱ ᱨᱮ ᱴᱤᱭᱟᱨ ᱜᱮᱥ, ᱞᱟᱴᱷᱤ ᱪᱟᱨᱡᱽ ᱟᱨ ᱫᱟᱜ ᱠᱟᱢᱟᱱ ᱨᱮᱱᱟᱜ ᱵᱮᱣᱦᱟᱨ ᱩᱪᱤᱛ ᱵᱟᱝ ᱠᱟᱱ ᱛᱟᱭᱟ᱾ करेंगे। इसके लिए मैंने एक एडजर्नमेंट मोशन, मतलब स्थगन प्रस्ताव दिए हैं ये आज की स्पीकर साहब के वहाँ कि आज इस तारीख में जब किसान आंदोलनरत है, प्रदर्शन कर रहे हैं, तो सदन के अंदर उनकी जो मुद्दे हैं, ये मुद्दे पर विस्तार से चर्चा होना चाहिए। किसानों पे जुल्म ना हो, क्योंकि किसान आज शांतिपूर्ण ढंग से ये प्रदर्शन कर रहे हैं। इसके ऊपर जुल्म ना करे, इसके ऊपर लाठी की बरसात ना हो, पानी की बौछार ना हो, टीयर गैस की बम ना फेंका जाए। ये हमारा पहले ही मांग है, क्योंकि ये आंदोलन किसानों की ये शांतिपूर्ण तरीके से कर रहे हैं। ᱥᱚᱝᱥᱚᱫ ᱢᱚᱱᱥᱩᱱ ᱥᱚᱛᱨᱚ ᱠᱟᱹᱢᱤ ᱦᱚᱨᱟ ᱜᱟᱯᱟ 11 ᱵᱟᱡᱟᱜ ᱦᱟᱹᱵᱤᱡ ᱛᱷᱩᱠᱩᱢ ᱛᱟᱦᱮᱱᱟ᱾ ᱚᱱᱟᱛᱮ ᱡᱟᱦᱟᱱ ᱠᱟᱹᱢᱤ ᱦᱚᱨᱟ ᱠᱚᱫᱚ ᱵᱟᱝ ᱞᱟᱦᱟᱣ ᱟᱠᱟᱱᱟ᱾ ᱢᱮᱱᱠᱷᱟᱱ ᱛᱮᱦᱮᱧ ᱦᱚᱸ ᱢᱚᱱᱥᱩᱱ ᱥᱚᱛᱨᱚ ᱠᱟᱹᱢᱤ ᱦᱚᱨᱟ ᱮᱛᱚᱦᱚᱵ ᱞᱮᱱᱟ ᱟᱨ ᱵᱤᱨᱳᱫᱷᱤ ᱯᱟᱨᱴᱤ ᱨᱮᱱ ᱱᱮᱛᱟ ᱠᱚ ᱥᱚᱝᱥᱚᱫ ᱨᱮ ᱛᱟᱞᱢᱟ ᱥᱚᱨᱠᱟᱨᱟᱜ ᱡᱟᱦᱟᱱ ᱠᱟᱛᱷᱟ ᱵᱟᱝ ᱟᱸᱡᱚᱢ ᱠᱟᱛᱮ ᱥᱚᱨᱠᱟᱨ ᱮᱥᱮᱫ ᱞᱟᱹᱜᱤᱫ ᱥᱚᱝᱥᱚᱫ ᱨᱮ ᱯᱮᱜᱟᱥᱟᱥ, ᱪᱟᱹᱥᱤ ᱟᱭᱤᱱ ᱟᱨᱦᱚᱸ ᱮᱢᱟᱱ ᱠᱟᱛᱷᱟ ᱠᱚ ᱟᱛᱮ ᱥᱟᱯᱲᱟᱣ ᱨᱮᱠᱚ ᱛᱟᱦᱮᱸ ᱠᱟᱱᱟ᱾ ᱟᱨ ᱵᱤᱨᱳᱫᱷᱤ ᱯᱟᱨᱴᱤᱭᱟᱜ ᱦᱟᱝᱜᱟᱢᱟ ᱦᱚᱛᱮᱛᱮ ᱛᱮᱦᱮᱧ ᱦᱚᱸ ᱛᱷᱩᱠᱩᱢ ᱛᱟᱦᱮᱸᱭᱮᱱᱟ ᱥᱚᱝᱥᱚᱫ ᱨᱮᱭᱟᱜ ᱠᱟᱹᱢᱤ ᱦᱚᱨᱟ᱾ ᱢᱮᱱᱫᱚ ᱥᱚᱝᱥᱚᱫ ᱨᱮ ᱟᱭᱢᱟ ᱞᱮᱠᱟᱱ ᱠᱟᱛᱷᱟ ᱠᱚ ᱨᱟᱠᱟᱵ ᱟᱠᱟᱱᱟ, ᱡᱟᱦᱟᱸ ᱞᱮᱠᱟ ᱠᱳᱨᱳᱱᱟ ᱟᱡᱟᱨ ᱵᱟᱠᱷᱨᱟ ᱠᱟᱛᱷᱟ ᱨᱟᱠᱟᱵ ᱠᱟᱱᱟ, ᱯᱮᱸᱭᱟᱡᱽ ᱪᱟᱹᱥᱤ ᱟᱹᱭᱤᱱ ᱵᱟᱠᱷᱨᱟ ᱠᱟᱛᱷᱟ ᱨᱟᱠᱟᱵ ᱠᱟᱱᱟ, ᱟᱨ ᱡᱚᱛᱚ ᱠᱷᱚᱱ ᱢᱟᱨᱟᱝ ᱯᱮᱜᱟᱥᱟᱥ ᱵᱟᱠᱷᱨᱟ ᱛᱮ ᱠᱟᱛᱷᱟ ᱨᱟᱠᱟᱵ ᱠᱟᱱᱟ᱾ ᱟᱨ ᱱᱚᱣᱟ ᱯᱮᱜᱟᱥᱟᱥ ᱥᱯᱟᱭᱣᱮᱭᱟᱨ ᱠᱷᱟᱹᱛᱤᱨ ᱛᱮᱜᱮ ᱫᱤᱥᱚᱢ ᱨᱮᱱ ᱟᱭᱢᱟ ᱜᱚᱴᱟᱝ ᱡᱟᱨᱱᱟᱞᱤᱥᱴ, ᱟᱭᱢᱟ ᱜᱚᱴᱟᱝ ᱟᱨᱦᱚᱸ ᱮᱴᱟᱜ ᱠᱟᱹᱢᱤᱭᱟᱹ ᱢᱮᱱᱫᱚ ᱢᱚᱱᱛᱨᱤ ᱠᱚ ᱩᱱᱠᱩ ᱠᱚᱣᱟᱜ ᱛᱩᱱᱠᱷᱤ ᱛᱚᱞᱟᱥ ᱦᱩᱭ ᱠᱟᱱᱟ ᱥᱮ ᱡᱟᱥᱩᱥᱤ ᱦᱩᱭ ᱠᱟᱱᱟ᱾ ᱱᱚᱣᱟ ᱫᱚ ᱟᱹᱰᱤ ᱵᱮᱵᱟᱹᱲᱤᱡ ᱠᱟᱹᱢᱤ ᱦᱚᱨᱟ ᱠᱟᱱ ᱛᱟᱭᱟ ᱛᱟᱞᱢᱟ ᱥᱚᱨᱠᱟᱨᱟᱜ᱾ ᱟᱨ ᱱᱚᱣᱟ ᱵᱟᱠᱷᱨᱟ ᱛᱮ ᱢᱚᱢᱚᱛᱟ ᱵᱮᱱᱟᱨᱡᱤ ᱦᱚᱸ ᱟᱭᱟᱜ ᱯᱷᱳᱱ ᱠᱚ ᱥᱮᱞᱳᱴᱤᱯ ᱛᱮ ᱮᱥᱮᱫ ᱟᱠᱟᱫ ᱛᱟᱦᱮᱸᱫ ᱠᱮᱢᱮᱨᱟ ᱠᱚ, ᱟᱨ ᱟᱭᱢᱟ ᱠᱟᱛᱷᱟᱭ ᱢᱮᱱ ᱟᱠᱟᱫᱟ ᱢᱚᱢᱚᱛᱟ ᱵᱮᱱᱟᱨᱡᱤ᱾ ᱪᱚᱞᱚ ᱵᱚᱱ ᱟᱸᱡᱚᱢ ᱞᱮᱜᱮ᱾ Our phone is totally tapped. Not only tapped, it is just like a recorder. They are behaving. Pegasus, dangerous, ferocious. Do you know I cannot talk to Chidambaram ji because my phone will be tapped? Sometimes, if I wish, I cannot talk to Sharad Pawar ji. I cannot talk to even Delhi Chief Minister. I cannot talk to Shiv Sena Chief Minister. I cannot talk to Andhra Pradesh Chief Minister. I cannot talk to Odisha Chief Minister. Why? What Pegasus? Instead of giving money to the poor, you are spending lots of money for spygiri, spying, beating, killing, and talking too much, doing. ᱛᱟᱞᱢᱟ ᱥᱚᱨᱠᱟᱨ ᱱᱟᱣᱟ ᱛᱮ ᱛᱮᱭᱟᱨ ᱟᱠᱟᱫ ᱯᱮᱭᱟ ᱪᱟᱹᱥᱤ ᱟᱹᱭᱤᱱ ᱵᱤᱨᱳᱫᱷ ᱨᱮ ᱪᱟᱹᱥᱤ ᱠᱚᱣᱟᱜ ᱦᱩᱞᱥᱟᱹᱭ ᱫᱤᱞᱞᱤ ᱡᱟᱱᱛᱟᱨ ᱢᱟᱱᱛᱟᱨ ᱨᱮ ᱛᱟᱦᱮᱸ ᱠᱟᱱᱟ ᱟᱨ ᱚᱱᱟ ᱫᱚ ᱱᱤᱛ ᱥᱟᱹᱠᱷᱤ ᱥᱚᱵᱷᱟ ᱟᱠᱟᱱ ᱛᱟᱠᱚᱣᱟ᱾ ᱟᱨ ᱚᱱᱟ ᱠᱷᱟᱹᱛᱤᱨ ᱡᱟᱱᱛᱟᱨ ᱢᱟᱱᱛᱟᱨ ᱴᱚᱴᱷᱟ ᱨᱮ ᱵᱷᱟᱭᱳᱞᱮᱱᱥ ᱞᱮᱠᱟᱱ ᱜᱷᱚᱴᱚᱱ ᱟᱞᱚ ᱦᱩᱭᱩᱜ ᱞᱟᱹᱜᱤᱫ ᱛᱮ ᱟᱹᱰᱤᱜᱟᱱ CRPF ᱨᱮᱱ ᱠᱟᱹᱢᱤᱭᱟᱹ ᱢᱚᱛᱟᱭᱮᱱ ᱦᱩᱭ ᱞᱮᱱ ᱛᱟᱦᱮᱸᱫ᱾ ᱟᱨ ᱵᱟᱰᱟᱭ ᱟᱠᱟᱱᱟ, ᱫᱤᱞᱞᱤ ᱥᱚᱨᱠᱟᱨ 200 ᱜᱚᱴᱟᱝ ᱪᱟᱹᱥᱤ ᱠᱚ ᱡᱟᱱᱛᱟᱨ ᱢᱟᱱᱛᱟᱨ ᱨᱮ ᱪᱟᱞᱟᱜ ᱨᱮᱭᱟᱜ ᱯᱟᱨᱢᱤᱥᱚᱱ ᱮ ᱮᱢ ᱟᱠᱟᱫ ᱠᱚᱣᱟ᱾ ᱟᱨ ᱵᱟᱰᱟᱭ ᱛᱮᱭᱟᱜ ᱠᱟᱛᱷᱟ ᱠᱟᱱᱟ, ᱛᱟᱞᱢᱟ ᱥᱚᱨᱠᱟᱨᱟᱜ ᱯᱮᱭᱟ ᱪᱟᱹᱥᱤ ᱟᱹᱭᱤᱱ ᱵᱤᱨᱳᱫᱷ ᱨᱮ MSP ᱟᱹᱭᱤᱱ ᱞᱟᱹᱜᱩ ᱦᱚᱪᱚᱭ ᱞᱟᱹᱜᱤᱫ ᱛᱮ 8 ᱪᱟᱸᱫᱚ ᱢᱟᱲᱟᱝ ᱠᱷᱚᱱ ᱪᱟᱹᱥᱤ ᱠᱚᱣᱟᱜ ᱦᱩᱞᱥᱟᱹᱭ ᱛᱚᱸᱜᱮ ᱜᱮ ᱢᱮᱱᱟᱜ ᱟᱠᱟᱫᱟ᱾ आने का मकसद है, हमसे 8 महीने से जो सवाल पूछा जा रहा है, जो दुष्प्रचार हो रहा है कि पता नहीं किसान किस बात पे नाराज हैं, हमें तो बताते ही नहीं, बस कहते हैं कि रद्द कर दो, रद्द कर दो। क्यों नाराज हैं, हमें पता ही नहीं लगता। विज्ञान भवन में हमने सब बात समझाई, लेकिन विज्ञान भवन में आप सब वहां बैठे नहीं थे, तो उसके बाद कहते हैं किसानों ने कुछ बोला नहीं। इसलिए हमने सोचा कि हम इस संसद की सड़क पे खड़े होके इस देश के मीडिया के सामने बताएंगे कि अगर अब तक 8 महीनों से सरकार को सुनाई नहीं दिया है, तो आज सुन लीजिए। किसान पागल नहीं है, किसान का सर नहीं फिरा। किसान बेवकूफ नहीं है, किसी का बहलाया हुआ नहीं है। आपने देखा, यहाँ एक एक किसान, जो एक एक व्यक्ति के पीछे हजारों किसान हैं, हर व्यक्ति जानता है एपीएमसी एक्ट क्या है, इससे मंडी पे क्या असर होगा, आपने देखा। तो पहला उद्देश्य ये बताना, सरकार के इस सवाल का जवाब देना। दूसरा उद्देश्य इस देश की संसद से एक छोटा सा रिक्वेस्ट करना कि इंग्लैंड की संसद में एक विषय पे चर्चा हो रही है, न्यूजीलैंड की संसद में उस पे चर्चा हो रही है, कनाडा की संसद में चर्चा हो रही है, और वो विषय क्या है? भारत का किसान आंदोलन। अब भारत की संसद में भी चर्चा हो जाए तो कितना अच्छा रहेगा। इतना अर्ज तो करने का हक बनता है अपनी संसद। सर, एक ही चीज है। वहीं बैठे रहेंगे? हाँ, वहीं रहते हैं। अच्छा। पार्लियामेंट जाने का मतलब ही जंतर मंतर है। कोई गया कभी पार्लियामेंट में, उसके गेट पर गया? हम गए 2002 में, पार्लियामेंट के गेट के ताले लगाए। हम पहले आदमी हैं कि जो पार्लियामेंट के गेट के ताले लगाए 2002 में। वैसे जंतर मंतर पे ही प्रोग्राम होते हैं सब, वही पार्लियामेंट होता है। अब जा रहे हैं ना, तो पार्लियामेंट पे ही तो जा रहे हैं ना, वहीं पे ही बठेंगे जाके। प्रशासन ने बीच में रोकने का प्रयास किया तो? और रोकने का प्रयास करा, रुक जाएंगे। हमें क्या कोई वहाँ जाके कोई गन्ना छीलना पार्लियामेंट पे हमें? कोई और सीन क्रिएट करने की कोशिश ना करे। कॉल जो थी और जो भी अभी तक परमिशन मिली है, वो सिंघू से सिर्फ मूवमेंट की मिली है। यहाँ टीकरी की साइड से कोई मूवमेंट की परमिशन नहीं मिली है, इसीलिए ये मल्टी लेयर्ड अरेंजमेंट यहाँ लगा है कि यहाँ से किसी भी तरीके की मूवमेंट को अलाउ नहीं किया जा रहा। यहाँ से फार्मर प्रोटेस्ट की रिगार्डिंग कोई भी मूवमेंट नहीं अलाउड है। उसके अलावा यहाँ पब्लिक की मूवमेंट चल रही है, आपको पीछे थोड़ी दूर पे नज़र आ जाएगा। बाकी किसी तरीके की मूवमेंट में कोई व्यवधान नहीं है, सिर्फ ये प्रोटेस्ट की मूवमेंट के रिगार्डिंग अरेंजमेंट है। ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱵᱟᱹᱲᱛᱤ ᱠᱷᱚᱵᱚᱨ᱾ ᱛᱟᱞᱢᱟ ᱥᱚᱨᱠᱟᱨᱟᱜ ᱱᱟᱣᱟ ᱛᱮ ᱛᱮᱭᱟᱨ ᱟᱠᱟᱱ ᱯᱮᱭᱟ ᱪᱟᱹᱥᱤ ᱠᱟᱹᱱᱩᱱ ᱵᱤᱨᱳᱫᱷ ᱨᱮ ᱪᱟᱹᱥᱤ ᱠᱚᱣᱟᱜ ᱦᱩᱞᱥᱟᱹᱭ ᱱᱤᱛ ᱦᱚᱸ ᱛᱚᱸᱜᱮ ᱜᱮ ᱢᱮᱱᱟᱜᱼᱟ᱾ ᱟᱨ ᱱᱤᱛ ᱫᱤᱥᱚᱢ ᱨᱮᱱ ᱪᱟᱹᱥᱤ ᱠᱚ ᱱᱤᱛ ᱱᱮᱭ ᱧᱟᱢ ᱞᱟᱹᱜᱤᱫ ᱛᱮ ᱛᱟᱞᱢᱟ ᱥᱚᱨᱠᱟᱨ ᱵᱤᱨᱩᱫᱷ ᱨᱮ ᱠᱟᱛᱷᱟ ᱠᱚ ᱨᱚᱲ ᱮᱫᱟ᱾ ᱟᱨ ᱱᱚᱣᱟ ᱨᱮ ᱛᱨᱤᱱᱚᱢᱩᱞ ᱨᱮᱱ ᱞᱳᱠᱥᱚᱵᱷᱟ ᱥᱟᱝᱥᱚᱫ ᱢᱚᱦᱩᱣᱟ ᱢᱚᱭᱛᱨᱚ, ᱩᱱᱤᱭᱟᱜ ᱢᱮᱱ, ᱛᱟᱞᱢᱟ ᱥᱚᱨᱠᱟᱨᱟᱜ ᱞᱟᱹᱠᱛᱤ ᱠᱟᱱᱟ ᱫᱤᱥᱚᱢ ᱨᱮ ᱡᱟᱦᱟᱸᱭ ᱪᱟᱹᱥᱤ ᱦᱚᱛᱮᱡ ᱛᱮ ᱱᱩᱠᱩᱣᱟᱜ ᱫᱤᱥᱚᱢ ᱪᱟᱞᱟᱜ ᱠᱟᱱᱟ, ᱩᱱᱠᱩ ᱪᱟᱹᱥᱤᱭᱟᱜ ᱠᱟᱛᱷᱟ ᱟᱸᱡᱚᱢ᱾ ये सारे देश के किसान तो जिनके लिए बिल्स बने हैं, वो अगर ये नहीं चाहते तो ये गवर्नमेंट को, सरकार को सुनना चाहिए। हमने पहले दिन से उन सांसद के नहीं सुनते, वो संसद हॉल में जो होता है उसके नहीं सुनते। अब सड़क पे जो किसान आ गए, कब से इन लोग बॉर्डर में, आपने देखा है कि बच्चे बूढ़े सब एक साथ बॉर्डर्स पे थे, ये सर्दी में कुछ नहीं सुना। और अब जो है, अब ये दिल्ली के सड़कों में आ गए हैं, तो I think this is high time that we repeal this। अब बीजेपी को अगर याद करना हो ना तो 2002 का याद करे, बीजेपी को याद करना हो ना तो दिल्ली रायट्स का याद करे। बीजेपी को अब इंडिपेंडेंस के पहले क्या हुआ वो याद करने का दरकार नहीं। डेफिनेटली, देखिए, ये सबको एक ही मुद्दे में अभी जो पेगासस बोलिए, आप फार्मर्स बिल बोलिए, आप ये कोविड हैंडलिंग बोलिए, सब ऑपोजिशन पार्टी और सब लोग के, देश का जो जनता है वो सब एक ही प्लेटफॉर्म में अब है। So now the government can Delhi ᱨᱮᱱ ᱰᱮᱯᱩᱴᱤ ᱥᱤᱮᱢ ᱢᱚᱱᱤᱥ ᱥᱤᱥᱳᱰᱤᱭᱟ ᱛᱮᱦᱮᱧ ᱢᱤᱫ ᱢᱟᱦᱟ ᱞᱟᱹᱜᱤᱫ ᱩᱛᱛᱚᱨᱟᱠᱷᱚᱸᱰ ᱨᱩᱲᱠᱤ ᱨᱮ ᱪᱟᱞᱟᱣ ᱟᱠᱟᱱᱟᱭ᱾ ᱯᱟᱨᱚᱢᱮᱱ ᱦᱟᱯᱛᱟ ᱜᱮ ᱥᱤᱨᱟᱹ ᱢᱚᱱᱛᱨᱤ ᱠᱮᱡᱨᱤᱣᱟᱞ ᱟᱜ ᱫᱮᱦᱨᱟᱫᱩᱱ ᱥᱚᱯᱷᱚᱨ ᱛᱟᱭᱚᱢ ᱛᱮᱦᱮᱧ ᱰᱮᱯᱩᱴᱤ ᱥᱤᱮᱢ ᱢᱚᱱᱤᱥ ᱥᱤᱥᱳᱰᱤᱭᱟ ᱩᱛᱛᱚᱨᱟᱠᱷᱚᱸᱰ ᱪᱟᱞᱟᱣ ᱨᱮᱭᱟᱜ ᱠᱟᱛᱷᱟ ᱴᱩᱭᱤᱴ ᱛᱟᱞᱟᱛᱮᱭ ᱥᱚᱫᱚᱨ ᱞᱮᱫᱟ᱾ ᱟᱨ ᱯᱩᱭᱞᱩ ᱨᱮ ᱩᱱᱤ ᱫᱚ ᱨᱩᱲᱠᱤ ᱨᱮᱭᱟᱜ ᱡᱤᱵᱚᱱᱫᱤᱯ ᱟᱥᱨᱚᱢ ᱨᱮ ᱥᱟᱛᱪᱚᱱᱰᱤ ᱢᱟᱦᱟᱡᱚᱜᱽᱜᱚ ᱨᱮᱭ ᱥᱮᱞᱮᱫ ᱞᱮᱱᱟ᱾ ᱟᱨ ᱯᱟᱨᱚᱢᱮᱱ ᱦᱟᱯᱛᱟ ᱜᱮ ᱠᱮᱡᱨᱤᱣᱟᱞ ᱩᱛᱛᱚᱨᱟᱠᱷᱚᱸᱰ ᱨᱮ ᱪᱟᱞᱟᱣ ᱠᱟᱛᱮ ᱟᱯ ᱯᱟᱨᱴᱤᱭᱟᱜ ᱥᱚᱨᱠᱟᱨ ᱛᱮᱭᱟᱨ ᱞᱮᱱᱠᱷᱟᱡ ᱵᱤᱱᱟᱹ ᱯᱚᱭᱥᱟ ᱛᱮ 300 ᱤᱭᱩᱱᱤᱴ ᱵᱤᱡᱽᱞᱤ ᱯᱷᱨᱤ ᱛᱮ ᱮᱢᱚᱜ ᱨᱮᱭᱟᱜ ᱠᱟᱛᱷᱟᱭ ᱩᱪᱷᱟᱹᱱ ᱟᱠᱟᱫᱟ᱾ ᱩᱛᱛᱚᱨᱟᱠᱷᱚᱸᱰ ᱟᱯ ᱨᱮᱱ ᱠᱟᱹᱢᱤᱭᱟᱹ ᱠᱚ ᱢᱚᱱᱤᱥ ᱥᱤᱥᱳᱰᱤᱭᱟᱣᱟᱜ ᱥᱚᱯᱷᱚᱨ ᱤᱫᱤ ᱠᱟᱛᱮ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱟᱨ ᱵᱟᱰᱟᱭ ᱡᱚᱝ ᱞᱟᱹᱠ ᱠᱟᱱᱟ, ᱫᱟᱨᱟᱭ ᱠᱟᱱᱟ ᱟᱹᱰᱤ ᱞᱚᱜᱚᱱ ᱜᱮ 2024 ᱨᱮᱭᱟᱜ ᱞᱳᱠᱥᱚᱵᱷᱟ ᱵᱟᱪᱷᱱᱟᱣ ᱟᱨ ᱚᱱᱟ ᱞᱟᱦᱟ 2022 ᱨᱮ ᱦᱩᱭᱩᱜᱼᱟ ᱵᱤᱫᱷᱟᱱᱥᱚᱵᱷᱟ ᱵᱟᱪᱷᱱᱟᱣ ᱩᱛᱛᱚᱨᱟᱠᱷᱚᱸᱰ ᱨᱮ ᱢᱮᱥᱟ ᱠᱟᱛᱮ ᱢᱚᱬᱮ ᱜᱚᱴᱟᱝ ᱯᱚᱱᱚᱛ ᱨᱮ᱾ ᱟᱨ ᱚᱱᱟ ᱵᱟᱠᱷᱨᱟ ᱛᱮᱜᱮ ᱠᱮᱡᱨᱤᱣᱟᱞᱟᱜ ᱦᱚᱸ ᱥᱚᱯᱷᱚᱨ ᱛᱟᱦᱮᱸ ᱠᱟᱱ ᱛᱟᱭᱟ ᱡᱮ ᱚᱸᱰᱮ ᱟᱯ ᱯᱟᱨᱴᱤ ᱡᱤᱛᱠᱟᱹᱨᱚᱜ ᱢᱟᱭ, ᱪᱮᱫᱟᱜ ᱥᱮ ᱟᱯ ᱯᱟᱨᱴᱤ ᱚᱸᱰᱮ ᱡᱤᱛᱠᱟᱹᱨ ᱞᱮᱱᱠᱷᱟᱱ ᱵᱤᱡᱮᱯᱤ ᱚᱸᱰᱮ ᱠᱷᱚᱱᱟᱜ ᱦᱚᱸᱭ ᱚᱪᱚᱜᱚᱜᱼᱟ᱾ ᱱᱟᱦᱟᱜ ᱫᱚ ᱚᱸᱰᱮ ᱵᱤᱡᱮᱯᱤᱭᱟᱜ ᱜᱮ ᱜᱟᱲ ᱢᱮᱱᱟᱜ ᱟᱠᱟᱫᱟ᱾ ᱮᱱᱛᱮ ᱠᱷᱟᱱ ᱪᱚᱞᱚ ᱱᱤᱛ ᱫᱚᱵᱚᱱ ᱧᱮᱞᱟ ᱫᱚᱥᱟᱨ ᱠᱷᱚᱵᱚᱨ᱾ ᱛᱮᱦᱮᱧ ᱳᱰᱤᱥᱟ ᱯᱚᱱᱚᱛ ᱵᱤᱡᱮᱯᱤ ᱨᱮᱱ ᱮᱢᱯᱤ ᱱᱤᱭᱩ ᱫᱤᱞᱞᱤ ᱨᱮ ᱛᱟᱞᱢᱟ ᱢᱚᱱᱛᱨᱤ ᱯᱤᱡᱩᱥ ᱜᱳᱭᱮᱞ ᱥᱟᱶ ᱠᱚ ᱧᱟᱯᱟᱢ ᱮᱱᱟ᱾ ᱛᱟᱞᱢᱟ ᱢᱚᱱᱛᱨᱤ ᱫᱷᱚᱨᱢᱮᱱᱫᱨᱚ ᱯᱨᱚᱫᱷᱟᱱ ᱟᱜ ᱟᱹᱜᱩᱣᱟᱹᱱ ᱛᱮ ᱢᱤᱫ ᱫᱟᱹᱵᱤ ᱥᱟᱠᱟᱢ ᱠᱚ ᱮᱢᱟᱫᱮᱭᱟ ᱟᱨ ᱱᱚᱣᱟ ᱤᱫᱤ ᱛᱮ ᱟᱭᱢᱟ ᱫᱟᱹᱵᱤ ᱠᱚ ᱛᱟᱞᱢᱟ ᱢᱚᱱᱛᱨᱤ ᱥᱟᱢᱟᱝ ᱨᱮᱠᱚ ᱨᱟᱠᱟᱵ ᱞᱮᱫᱟ᱾ PMGKAY ᱯᱚᱨᱛᱚᱱ ᱪᱮᱛᱟᱱ ᱨᱮ ᱳᱰᱤᱥᱟ ᱯᱚᱱᱚᱛ ᱨᱮ ᱟᱭᱢᱟ ᱦᱮᱨᱯᱷᱮᱨ ᱦᱩᱭ ᱟᱠᱟᱱᱟ ᱟᱨ ᱱᱤᱛ ᱫᱷᱟᱹᱨᱤᱡ ᱛᱤᱱᱟᱹᱜ ᱜᱟᱱ ᱨᱮᱸᱜᱮᱡ ᱱᱟᱪᱟᱨ ᱦᱚᱲ ᱚᱱᱟ ᱨᱮᱱᱟᱜ ᱥᱩᱵᱤᱫᱷᱟ ᱱᱤᱛ ᱵᱷᱳᱨ ᱵᱟᱝ ᱠᱚ ᱧᱟᱢ ᱟᱠᱟᱫᱟ ᱢᱮᱱᱛᱮ ᱯᱤᱭᱩᱥ ᱜᱳᱭᱮᱞ ᱴᱷᱮᱱ ᱠᱚ ᱟᱯᱚᱫ ᱞᱮᱫᱟ᱾ ᱟᱨ ᱚᱱᱠᱟ ᱜᱮ ᱟᱨᱦᱚᱸ ᱟᱭᱢᱟ ᱫᱟᱹᱵᱤ ᱠᱚ ᱢᱮᱱᱟᱜ ᱟᱠᱟᱫᱟ᱾ ᱚᱸᱰᱮ ᱥᱮᱪᱮᱫ ᱢᱚᱱᱛᱨᱤ ᱫᱷᱚᱨᱢᱮᱱᱫᱨᱚ ᱯᱨᱚᱫᱷᱟᱱ ᱥᱟᱶᱛᱮ ᱨᱮᱞᱣᱮ ᱢᱚᱱᱛᱨᱤ ᱚᱥᱣᱤᱱᱤ ᱵᱷᱳᱭᱥᱱᱚᱵ, ᱢᱟᱲᱮ ᱛᱟᱞᱢᱟ ᱢᱚᱱᱛᱨᱤ ᱯᱨᱚᱛᱟᱯ ᱥᱚᱫᱚᱝᱜᱤ, ᱵᱚᱥᱚᱱᱛ ᱯᱟᱱᱰᱟ, ᱱᱤᱛᱤᱥ ᱜᱟᱝᱜᱟᱫᱮᱣ ᱟᱨ ᱥᱚᱝᱜᱤᱛᱟ ᱥᱤᱝᱫᱮᱣ ᱱᱩᱠᱩ ᱥᱮᱞᱮᱫ ᱠᱚ ᱛᱟᱦᱮᱸ ᱠᱟᱱᱟ ᱱᱤᱛ ᱦᱟᱹᱵᱤᱡ ᱛᱮ᱾ ᱫᱟᱨᱟᱭ ᱠᱟᱱ 16 ᱟᱜᱚᱥᱴ ᱠᱷᱚᱱ ᱮᱛᱚᱦᱚᱵᱚᱜᱼᱟ ᱞᱚᱠᱠᱷᱤᱨ ᱵᱷᱟᱱᱰᱟᱨ ᱠᱟᱹᱢᱤ ᱦᱚᱨᱟ᱾ ᱟᱨ ᱱᱚᱣᱟ ᱫᱚ ᱵᱤᱫᱷᱟᱱ ᱥᱚᱵᱷᱟ ᱵᱟᱪᱷᱱᱟᱣ ᱢᱟᱲᱟᱝ ᱨᱮᱜᱮ ᱢᱚᱢᱚᱛᱟ ᱵᱮᱱᱟᱨᱡᱤ ᱢᱮᱱ ᱟᱠᱟᱫ ᱛᱟᱦᱮᱸᱫ, ᱡᱟᱦᱟᱸ ᱛᱤᱱᱟᱹᱜ ᱛᱤᱨᱞᱟᱹ ᱠᱚ ᱢᱮᱱᱟᱜ ᱟᱠᱟᱫ ᱠᱚᱣᱟ, ᱩᱱᱠᱩ ᱥᱟᱱᱟᱢ ᱦᱚᱲ ᱜᱮ ᱢᱤᱫᱴᱟᱝ ᱨᱳᱡᱽᱜᱟᱨ ᱮᱢ ᱨᱮᱱᱟᱜ, ᱡᱟᱦᱟᱸ ᱫᱚ ᱞᱚᱠᱠᱷᱤᱨ ᱵᱷᱟᱱᱰᱟᱨ ᱛᱟᱞᱟᱛᱮ ᱥᱟᱹᱜᱩᱱᱚᱜᱼᱟ᱾ ᱟᱨ 16 ᱟᱜᱚᱥᱴ ᱠᱷᱮᱞᱟ ᱦᱚᱵᱮ ᱫᱤᱵᱚᱥ ᱥᱮ ᱠᱷᱮᱞᱟ ᱦᱚᱵᱮ ᱫᱤᱵᱚᱥ ᱢᱮᱱᱛᱮ ᱠᱚ ᱢᱟᱱᱟᱣ ᱵᱟᱛᱟᱣᱟ᱾ ᱚᱱᱟ ᱛᱟᱭᱚᱢ ᱱᱚᱣᱟ ᱠᱟᱹᱢᱤ ᱦᱚᱨᱟ ᱦᱚᱸ ᱮᱛᱚᱦᱚᱵᱚᱜᱼᱟ ᱟᱨ ᱫᱚᱦᱲᱟ ᱜᱟᱨ ᱛᱮ ᱫᱩᱣᱟᱨᱮ ᱥᱚᱨᱠᱟᱨ ᱟᱨᱦᱚᱸ ᱢᱤᱫ ᱫᱷᱟᱣ ᱮᱛᱚᱦᱚᱵᱚᱜᱼᱟ᱾ সামনে এখন দেখুন, একটা স্কুলে 10 জন আছে, 10 জনে যদি এক জায়গায় চায়, সেটা তো সম্ভব নয়। এটা অ্যাডজাস্ট রিঅ্যাডজাস্ট করে আমি একটা পলিসি আপনাদের আগেই বলেছিলাম যে তাদের অনেক দূরে যাতে টিচারদের যেতে না হয়, টিচারদের অন্তত যতটা সম্ভব তাদের সাহায্য করা যায়, কাছাকাছি করা যায়, সেটা দেখার জন্য একটা স্কিম তৈরি হচ্ছে। এটা একটা পোর্টাল হচ্ছে, যেখানে টিচাররা নিজেরাই অ্যাপ্লাই করতে পারবে এবং গভর্নমেন্ট সেটা দেখে education department will take action. এটাও একটা অনলাইন হচ্ছে, সেই স্কিম, সেই পোর্টালটার নাম হচ্ছে JPSC ᱨᱮᱭᱟᱜ ᱢᱮᱨᱤᱴ ᱞᱤᱥᱴ ᱚᱪᱚᱜ ᱠᱟᱛᱮ ᱱᱟᱣᱟ ᱞᱤᱥᱴ ᱡᱟᱹᱨᱤ ᱞᱟᱹᱜᱤᱫ ᱛᱮ 100 ᱠᱷᱚᱱ ᱦᱚᱸ ᱵᱟᱹᱲᱛᱤ ᱠᱮᱱᱰᱤᱰᱮᱴ ᱡᱷᱟᱲᱠᱷᱚᱸᱰ ᱦᱟᱭ ᱠᱳᱨᱴ ᱨᱮ ᱠᱮᱥ ᱠᱚ ᱯᱷᱟᱭᱤᱞ ᱟᱠᱟᱫᱟ᱾ ᱩᱱᱠᱩᱣᱟᱜ ᱢᱮᱱ, JPSC ᱨᱮᱭᱟᱜ ᱵᱤᱰᱟᱹᱣ ᱨᱮ ᱦᱤᱱᱫᱤ ᱟᱨ ᱤᱝᱨᱮᱡᱤ ᱨᱮ ᱧᱟᱢ ᱟᱠᱟᱫ ᱱᱟᱢᱵᱟᱨ ᱢᱮᱥᱟ ᱫᱚ ᱟᱹᱰᱤ ᱱᱟᱯᱟᱭ ᱦᱩᱭ ᱟᱠᱟᱱᱟ, ᱢᱮᱱᱠᱷᱟᱱ ᱡᱟᱦᱟᱸ ᱯᱩᱱ ᱜᱚᱴᱟᱝ ᱯᱮᱯᱟᱨ ᱨᱮᱦᱚᱸ 40% ᱱᱟᱢᱵᱟᱨ ᱵᱟᱝ ᱧᱟᱢ ᱠᱟᱛᱮᱫ ᱦᱚᱸ JPSC ᱨᱮᱭᱟᱜ ᱢᱮᱨᱤᱴ ᱞᱤᱥᱴ ᱨᱮ ᱩᱱᱠᱩᱣᱟᱜ ᱧᱩᱛᱩᱢ ᱨᱟᱠᱟᱵ ᱟᱠᱟᱱᱟ᱾ ᱚᱱᱟ ᱢᱟᱢᱞᱟ ᱛᱟᱭᱚᱢ ᱡᱷᱟᱲᱠᱷᱚᱸᱰ ᱦᱟᱭ ᱠᱳᱨᱴ ᱟᱸᱫᱮ ᱮᱢ ᱟᱠᱟᱫᱟᱭ 8 ᱦᱟᱯᱛᱟ ᱢᱩᱫᱽ ᱨᱮ ᱢᱟᱨᱮ ᱞᱤᱥᱴ ᱠᱷᱟᱨᱤᱡ ᱠᱟᱛᱮ ᱱᱟᱣᱟ ᱞᱤᱥᱴ ᱮ ᱩᱪᱷᱟᱹᱱ ᱢᱟ᱾ ᱠᱤᱪᱷᱩ ᱫᱤᱱ ᱞᱟᱦᱟᱨᱮ ᱳᱰᱤᱥᱟ ᱯᱚᱱᱚᱛ ᱨᱤᱱ ᱢᱟᱪᱮᱫ ᱠᱚ ᱠᱳᱨᱳᱱᱟ ᱴᱤᱠᱟᱹ ᱮᱢ ᱞᱟᱹᱜᱤᱫ ᱛᱮ ᱥᱯᱮᱥᱟᱞ ᱵᱮᱵᱚᱥᱛᱷᱟ ᱠᱚ ᱠᱷᱚᱡᱽ ᱞᱮᱱᱟ᱾ ᱤᱠᱷᱟᱹᱱ ᱩᱱᱠᱩᱣᱟᱜ ᱠᱷᱚᱡᱽ ᱨᱮᱱᱟᱜ ᱛᱮᱞᱟᱭ ᱮᱢ ᱨᱩᱣᱟᱹᱲ ᱟᱠᱟᱫᱟ ᱳᱰᱤᱥᱟ ᱦᱮᱞᱛᱷ ᱰᱟᱭᱨᱮᱠᱴᱚᱨ ᱵᱤᱡᱚᱭ ᱢᱚᱦᱟᱯᱟᱛᱨᱚ᱾ ᱡᱚᱛᱚ ᱢᱟᱪᱮᱫ ᱥᱚᱨᱠᱟᱨᱮ ᱫᱚᱦᱚ ᱟᱠᱟᱫ ᱵᱮᱵᱚᱥᱛᱷᱟ ᱛᱟᱞᱟ ᱛᱮᱜᱮ ᱴᱤᱠᱟᱹ ᱠᱚ ᱧᱟᱢᱟ᱾ ᱱᱤᱛᱟᱜ ᱥᱚᱨᱠᱟᱨᱟᱜ ᱩᱢᱮᱨ ᱤᱫᱤ ᱠᱟᱛᱮ ᱴᱤᱠᱟᱹᱭ ᱮᱢᱟᱣᱟᱠᱚ ᱠᱟᱱᱟ ᱥᱮ ᱴᱤᱠᱟᱹ ᱮᱢ ᱨᱮᱱᱟᱜ ᱠᱟᱹᱢᱤ ᱦᱚᱨᱟ ᱦᱩᱭ ᱟᱠᱟᱱᱟ, ᱚᱸᱰᱮ ᱥᱮᱱ ᱠᱟᱛᱮ ᱠᱚ ᱦᱟᱛᱟᱣ ᱫᱟᱲᱮᱭᱟᱜᱼᱟ᱾ ᱚᱱᱠᱟᱜᱮ ICMR ᱟᱜ ᱮᱱᱴᱤᱵᱚᱰᱤ ᱨᱤᱯᱳᱨᱴ ᱟᱨ ᱯᱚᱱᱚᱛ ᱨᱮᱱᱟᱜ ᱨᱤᱯᱳᱨᱴ ᱵᱟᱭ ᱢᱤᱫᱩᱜ ᱠᱟᱱᱟ ᱢᱮᱱᱛᱮ ᱟᱯᱚᱫ ᱟᱠᱟᱱᱟ᱾ ᱚᱱᱟ ᱨᱮᱱᱟᱜ ᱦᱚᱸ ᱦᱮᱞᱛᱷ ᱰᱟᱭᱨᱮᱠᱴᱚᱨ ᱛᱮᱞᱟᱭ ᱮᱢ ᱨᱩᱣᱟᱹᱲ ᱟᱠᱟᱫᱟ᱾ ILS ᱠᱷᱚᱱ ᱱᱚᱣᱟ ᱨᱮᱱᱟᱜ ᱨᱤᱯᱳᱨᱴ ᱧᱟᱢ ᱛᱟᱭᱚᱢ ᱱᱚᱣᱟ ᱨᱮᱱᱟᱜ ᱥᱚᱞᱦᱮ ᱰᱟᱦᱟᱨ ᱴᱷᱟᱹᱣᱠᱟᱹ ᱮᱱᱴᱤᱵᱚᱰᱤ ᱵᱮᱵᱚᱥᱛᱷᱟ ᱦᱩᱭᱩᱜᱼᱟ ᱢᱮᱱᱛᱮ ᱞᱟᱹᱭ ᱟᱠᱟᱫᱟᱭ᱾ ᱫᱤᱥᱚᱢ ᱨᱮ ᱱᱤᱛ ᱫᱚᱦᱲᱟ ᱛᱮ ᱠᱳᱨᱳᱱᱟ ᱟᱡᱟᱨ ᱯᱟᱥᱱᱟᱜ ᱠᱟᱱᱟ᱾ ᱫᱤᱥᱚᱢ ᱨᱮ 24 ᱴᱟᱲᱟᱝ ᱢᱩᱫᱽ ᱨᱮ 41,683 ᱜᱚᱴᱟᱝ ᱦᱚᱲ ᱠᱳᱨᱳᱱᱟ ᱛᱮᱠᱚ ᱥᱤᱵᱩᱲ ᱦᱚᱪᱚ ᱟᱠᱟᱱᱟ ᱟᱨ 510 ᱜᱚᱴᱟᱝ ᱠᱚ ᱜᱚᱡ ᱜᱩᱨ ᱟᱠᱟᱱᱟ᱾ ᱱᱟᱦᱟᱜ ᱚᱠᱛᱚ ᱨᱮ ᱟᱵᱚ ᱡᱩᱫᱤ ᱵᱚᱱ ᱧᱮᱞᱟ, ᱠᱳᱨᱳᱱᱟ ᱨᱮᱱᱟᱜ ᱮᱥᱮᱨ ᱱᱩᱱᱟᱹᱜ ᱜᱮ ᱡᱟᱹᱥᱛᱤ ᱠᱟᱱᱟ ᱡᱮ ᱠᱳᱨᱳᱱᱟ ᱠᱷᱟᱹᱛᱤᱨ ᱛᱮ ᱟᱵᱚ ᱢᱤᱫ ᱚᱠᱛᱚ ᱡᱟᱦᱟᱸ ᱞᱮᱠᱟ ᱚᱲᱟᱜ ᱵᱷᱤᱛᱤᱨ ᱨᱮ ᱮᱥᱮᱫ ᱵᱚᱱ ᱛᱟᱦᱮᱸ ᱠᱟᱱᱟ, ᱴᱷᱤᱠ ᱚᱱᱠᱟ ᱜᱮ ᱛᱤᱦᱤᱧ ᱦᱚᱸ ᱟᱨᱦᱚᱸ ᱢᱤᱫ ᱫᱷᱟᱣ ᱚᱱᱠᱟᱱᱟᱜ ᱚᱠᱛᱚ ᱦᱮᱡ ᱞᱟᱹᱜᱤᱫᱚᱜ ᱠᱟᱱᱟ, ᱡᱟᱦᱟᱸ ᱞᱮᱠᱟ ᱠᱳᱨᱳᱱᱟ ᱟᱡᱟᱨ ᱵᱟᱹᱲᱛᱤ ᱪᱟᱞᱟᱜ ᱠᱟᱱᱟ᱾ ᱢᱮᱱᱠᱷᱟᱱ ᱥᱚᱨᱠᱟᱨ ᱯᱟᱦᱴᱟ ᱥᱮᱫ ᱠᱷᱚᱱ ᱵᱷᱮᱠᱥᱤᱱᱮᱥᱚᱱ ᱠᱟᱹᱢᱤ ᱦᱚᱨᱟ ᱫᱚ ᱦᱩᱭ ᱤᱫᱤᱜ ᱠᱟᱱ ᱜᱮᱭᱟ, ᱛᱚᱨᱟᱣ ᱤᱫᱤᱜ ᱠᱟᱱ ᱜᱮᱭᱟ, ᱢᱮᱱᱠᱷᱟᱱ ᱱᱤᱛ ᱦᱟᱹᱵᱤᱡ ᱜᱚᱴᱟ ᱵᱷᱮᱠᱥᱤᱱᱮᱥᱚᱱ ᱠᱟᱹᱢᱤ ᱦᱚᱨᱟ ᱟᱹᱣᱨᱤ ᱯᱩᱨᱟᱹᱜᱼᱟ᱾ ᱮᱱᱛᱮ ᱠᱷᱟᱱ ᱪᱚᱞᱚ ᱵᱚᱱ ᱧᱮᱞ ᱞᱮᱜᱮ ᱚᱱᱟ ᱛᱟᱭᱚᱢ ᱨᱮᱱᱟᱜ ᱠᱷᱚᱵᱚᱨ᱾ ᱡᱷᱟᱲᱠᱷᱚᱸᱰ ᱦᱟᱡᱟᱨᱤᱵᱟᱜᱽ ᱦᱚᱱᱚᱛ ᱴᱚᱴᱷᱟ ᱨᱮᱭᱟᱜ ᱵᱚᱲᱜᱟᱸᱣ ᱣᱟᱨᱰ ᱨᱮᱱ ᱥᱟᱝᱵᱟᱫᱤᱠ ᱟᱱᱚᱱᱫᱚ ᱠᱩᱢᱟᱨ ᱨᱟᱡᱽ ᱫᱚ ᱥᱟᱪᱟᱨᱦᱮᱫ ᱨᱮᱭᱟᱜ ᱠᱟᱛᱷᱟ ᱩᱭᱦᱟᱹᱨ ᱠᱟᱛᱮ ᱵᱟᱯᱞᱟ ᱞᱟᱥᱟᱲᱦᱮᱫ ᱛᱮ ᱱᱟᱣᱟ ᱵᱟᱹᱦᱩ ᱥᱟᱶ ᱵᱟᱨ ᱯᱮ ᱰᱚᱡᱚᱱ ᱫᱟᱨᱮ ᱨᱚᱦᱚᱭ ᱠᱮᱫᱟ᱾ ᱟᱨ ᱚᱱᱟ ᱫᱟᱨᱮ ᱨᱚᱦᱚᱭ ᱨᱮ ᱟᱨᱦᱚᱸ ᱥᱮᱴᱮᱨ ᱠᱚ ᱛᱟᱦᱮᱸ ᱠᱟᱱᱟ ᱵᱤᱫᱷᱟᱭᱚᱠ ᱥᱟᱶᱛᱮ ᱡᱮᱞᱟ ᱯᱚᱨᱤᱥᱚᱫ ᱨᱮᱱ ᱟᱹᱰᱤ ᱜᱟᱱ ᱢᱟᱱᱚᱛᱟᱱ ᱦᱚᱲ ᱠᱚ᱾ ᱟᱨ ᱱᱤᱝᱠᱟᱹ ᱠᱟᱛᱮ ᱜᱮ ᱩᱱᱠᱤᱱᱟᱜ ᱵᱟᱯᱞᱟ ᱨᱮᱱᱟᱜ ᱠᱟᱹᱢᱤ ᱦᱚᱨᱟ ᱫᱚ ᱥᱟᱹᱠᱷᱤ ᱥᱚᱵᱷᱟᱭᱮᱱ ᱛᱟᱹᱠᱤᱱᱟ᱾ ᱚᱠᱛᱚ ᱦᱩᱭ ᱠᱟᱱᱟ ᱱᱤᱛ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾